ᱚᱠᱟᱨᱮ ᱛᱟᱯᱮ ᱵᱤᱴᱤ ᱚᱲᱟᱜ? ᱠᱷᱟᱭᱟᱨᱵᱚᱱᱤ, ᱢᱟ ᱵᱤᱴᱤ ᱨᱚᱲ ᱯᱮ᱾ ᱠᱷᱟᱭᱟᱨᱵᱚᱱᱤ᱾ ᱚ ᱦᱚᱸ᱾ ᱠᱷᱟᱭᱟᱨᱵᱚᱱᱤ ᱨᱮᱱ ᱵᱤᱴᱤ ᱛᱟᱠᱚ ᱡᱟᱛᱨᱟ ᱯᱮ ᱧᱮᱞ ᱠᱮᱜᱼᱟ? ᱦᱮᱸ᱾ ᱧᱮᱞ ᱟᱠᱟᱫ ᱠᱚ, ᱚᱱᱟ ᱠᱷᱟᱹᱛᱤᱨ ᱱᱤᱛ ᱫᱷᱟᱹᱵᱤᱡ᱾ ᱩᱲᱤᱭᱟᱹ ᱯᱟᱹᱴᱤ ᱯᱮ ᱧᱮᱞ ᱠᱮᱜᱼᱟ ᱥᱮ ᱥᱟᱱᱛᱟᱲ ᱯᱟᱹᱴᱤ? ᱦᱮᱸ, ᱥᱟᱱᱛᱟᱲ ᱯᱟᱹᱴᱤ᱾ ᱴᱷᱤᱠ ᱜᱮᱭᱟ ᱛᱟᱵᱚᱱ, ᱱᱤᱛᱚᱜ ᱠᱟᱹᱴᱤᱡ ᱢᱮᱞᱟ ᱥᱮᱫ ᱵᱚᱱ ᱫᱟᱬᱟ ᱵᱟᱲᱟ ᱟᱹᱜᱩᱭᱟ᱾ ᱱᱚᱰᱮ ᱱᱟᱜ ᱱᱚᱣᱟ ᱯᱩᱨᱟᱹ ᱫᱷᱤᱨᱤ ᱠᱚ ᱟᱹᱜᱩ ᱟᱠᱟᱜᱼᱟ᱾ ᱯᱩᱨᱟᱹ କେତେ ଲେଖା ଭାଇ ପଥର ଗୁଡ଼ା? ଏଆଡ଼େକା 2000। ଆଉ ଏଆଡ଼େକା? ସେଇଟା 250 ଅଛି, 350 ଅଛି, ଯେମିତି ପଥର ନେବେ ଆଉ। 250, 350। ହଁ। ଆଉ ଏଟା 1000ରେ ପଳେଇଲା କାହିଁକି? ସେଇଟା ଚାଇଁବସା ଶିଳ। ଆଚ୍ଛା, ଚାଇଁବସା ଶିଳ, ସେଥିପାଇଁ ସେ 1000 ଖେଳୁଛି। ଆଉ ଏଟା? ଏଟା ଆମର ଦେଶୀ ଧରବଙ୍ଗଗଡ଼। ଦେଶୀ ଧରବଙ୍ଗଗଡ଼, ସେଟା 100 100ରେ ଖେଳୁଛି, ᱴᱷᱤᱠ᱾ ᱟᱫᱚᱞᱮ ᱛᱟᱲᱟᱢ ᱟᱠᱟᱫᱼᱟ, ᱛᱟᱲᱟᱢ ᱛᱟᱲᱟᱢ ᱛᱮᱞᱮ ᱧᱟᱯᱟᱢᱮᱱᱟ ᱱᱚᱰᱮ ᱱᱩᱠᱩ ᱡᱟᱛᱨᱟ ᱯᱟᱹᱴᱤ ᱠᱚᱲᱟ᱾ ᱡᱚᱦᱟᱨ ᱜᱮ, ᱥᱮᱛᱟᱜ ᱡᱚᱦᱟᱨ, ᱥᱟᱹᱜᱩᱱ ᱡᱚᱦᱟᱨ᱾ ᱟᱫᱚ ᱪᱮᱫ ᱞᱮᱠᱟ ᱟᱫᱚ, ᱱᱟᱯᱟᱭ ᱜᱮ? ᱱᱚᱣᱟ ᱱᱚᱣᱟ ᱞᱤᱧ ᱦᱟᱛᱟᱣ ᱟᱠᱟᱫ, ᱱᱚᱣᱟ᱾ ᱚ ᱦᱚᱸ᱾ ᱱᱚᱣᱟ᱾ ᱚ ᱦᱚᱸ᱾ ᱢᱟᱥᱮ, ᱚᱠᱟ ᱞᱮᱠᱟ? ᱴᱷᱤᱠ ᱜᱮ ᱧᱮᱞᱚᱜ ᱠᱟᱱᱟ ᱛᱚ? ᱟᱹᱰᱤ ᱱᱟᱯᱟᱭ᱾ ᱦᱮᱸ? ᱟᱫᱚ ᱜᱤᱫᱽᱨᱟᱹ ᱞᱮᱠᱟ ᱩᱛᱟᱹᱨ ᱵᱤᱱ ᱧᱮᱞᱚᱜ ᱠᱟᱱᱟ᱾ ᱦᱳᱭ, ᱟᱫᱚ ᱜᱤᱫᱽᱨᱟᱹ ᱦᱚᱸᱧ ᱜᱤᱫᱽᱨᱟᱹ ᱫᱷᱟᱨᱟ ᱜᱮᱭᱟ᱾ ᱦᱳᱭ, ᱦᱳᱭ᱾ ᱪᱮᱫ ᱠᱮᱴᱮᱡ ᱟᱠᱟᱱᱟ ᱟᱫᱚ? ᱱᱚᱜᱼᱚᱭ ᱱᱚᱨᱚᱢ ᱜᱮ ᱵᱩᱡᱷᱟᱹᱜ ᱠᱟᱱᱟ᱾ ᱴᱩᱯᱤ ᱛᱮ ᱵᱚᱨᱚᱝ ᱠᱮᱴᱮᱡ ᱧᱚᱜᱼᱟ᱾ ᱴᱷᱤᱠ ᱜᱮᱭᱟ, ᱟᱫᱚ ᱚᱠᱟ ᱥᱮᱫ ᱵᱚᱱ ᱫᱟᱬᱟ ᱧᱚᱜ ᱱᱟᱦᱟᱜ? ᱢᱚᱱᱳ ᱠᱟᱹᱴᱤᱡ ᱦᱚᱞᱟ ᱠᱷᱚᱱᱟᱜ, ᱦᱮᱸ, ᱦᱚᱞᱟ ᱠᱷᱚᱱ ᱟᱹᱰᱤ ᱴᱟᱴᱩ ᱞᱮ ᱵᱮᱱᱟᱣ ᱞᱟᱹᱜᱤᱫ, ᱚᱱᱟ ᱜᱮ ᱱᱟᱦᱟᱜ ᱴᱟᱴᱩ ᱵᱮᱱᱟᱣ ᱴᱷᱮᱱ ᱪᱟᱞᱟᱜ ᱠᱟᱱᱟ᱾ ᱥᱟᱱᱟᱭᱮ ᱠᱟᱱᱟ᱾ ᱟᱫᱚ ᱴᱟᱴᱩ ᱫᱚᱠᱟᱱ ᱞᱮ ᱯᱟᱸᱡᱟᱭᱮᱜᱼᱟ, ᱫᱚᱠᱟᱱ ᱫᱚ ᱵᱟᱨᱭᱟ ᱯᱮᱭᱟ ᱞᱮ ᱧᱟᱢ ᱠᱮᱜᱼᱟ᱾ ᱛᱚ ᱦᱚᱞᱟ ᱡᱟᱦᱟᱸ ᱛᱤᱱᱟᱹᱜ ᱠᱷᱩᱞᱟᱹᱣ ᱛᱟᱦᱮᱸ ᱠᱟᱱᱟ, ᱛᱮᱦᱮᱧ ᱢᱟ ᱱᱟᱦᱟᱜ ᱵᱚᱱᱫ ᱜᱮᱭᱟ ᱱᱟᱦᱟᱜ, ᱱᱤᱛᱚᱜ ᱱᱟᱦᱟᱜ 7ᱴᱟ ᱜᱮ ᱦᱩᱭᱩᱜ ᱠᱟᱱᱟ, ᱛᱤᱨᱮᱠᱚ ᱠᱷᱩᱞᱟᱹᱭᱟ ᱱᱟᱦᱟᱜ ᱚᱱᱟ ᱵᱟᱞᱮ ᱵᱟᱰᱟᱭᱟ᱾ ᱦᱚᱞᱟ ᱫᱚ ᱨᱚᱯᱚᱲ ᱫᱚᱞᱮ ᱨᱚᱯᱚᱲ ᱞᱮᱱ ᱜᱮᱭᱟ ᱱᱟᱦᱟᱜ, ᱜᱟᱯᱟ ᱞᱮ ᱞᱟᱜᱟᱣᱟ ᱢᱮᱱᱛᱮ᱾ ᱟᱫᱚ ᱴᱟᱭᱤᱢ ᱫᱚ, ᱴᱟᱭᱤᱢ ᱠᱚ ᱦᱮᱱᱟᱜ ᱱᱮ? ᱴᱟᱭᱤᱢ ᱠᱚ ᱦᱮᱱᱟᱜ ᱠᱤ? ᱱᱟᱭ, ᱥᱚᱠᱟᱞᱮ ᱵᱚᱞᱮ ᱯᱚᱦᱟᱞᱟ᱾ ᱥᱮᱛᱟᱜ ᱨᱮᱞᱮ ᱢᱮᱛᱟᱫᱮ ᱛᱟᱦᱮᱸᱫ, ᱥᱮᱛᱟᱜ ᱨᱮᱞᱮ ᱞᱟᱜᱟᱣᱟ ᱱᱟᱦᱟᱜ, ᱟᱫᱚ ᱡᱚᱛᱚ ᱜᱮᱠᱚ ᱵᱚᱱᱫ ᱟᱠᱟᱫᱼᱟ᱾ ᱟᱫᱚ ᱛᱤ ᱨᱮ ᱱᱟᱦᱟᱜ ᱠᱚ ᱠᱷᱩᱞᱟᱹᱭᱟ ᱦᱟᱯᱮ, ᱧᱮᱞᱮᱫᱼᱟ ᱞᱮ᱾ ᱩᱲᱟᱹ ᱯᱟᱹᱴᱤᱭᱟᱜ ᱱᱚᱣᱟ ᱛᱟᱨᱟᱱᱤ ᱜᱚᱱᱚᱱᱟᱴᱭᱚᱣᱟᱜ ᱱᱚᱣᱟ ᱫᱚ ᱥᱴᱮᱡᱽ ᱠᱟᱱ ᱛᱟᱠᱚᱣᱟ᱾ ᱦᱚᱞᱟ ᱧᱤᱫᱟᱹ ᱠᱚ ᱚᱠᱟ ᱞᱮᱠᱟ ᱯᱮ ᱧᱮᱞ ᱠᱮᱜᱼᱟ, ᱛᱮᱦᱮᱧ ᱢᱟᱱᱮ ᱱᱟᱜ ᱥᱮᱛᱟᱜ ᱥᱤᱧ ᱢᱟᱨᱥᱟᱞ ᱚᱠᱟ ᱞᱮᱠᱟ ᱧᱮᱞᱚᱜ ᱠᱟᱱᱟ, ᱠᱟᱹᱴᱤᱡ ᱧᱮᱞ ᱧᱚᱜ ᱛᱟᱵᱚᱱ ᱯᱮ᱾ ᱟᱹᱰᱤ ᱞᱚᱵᱽ ᱜᱮ᱾ ᱱᱚᱜᱼᱚ ᱱᱟ ᱠᱚ ᱵᱩᱦᱤ ᱦᱩᱭᱩᱜ ᱠᱟᱱᱟ ᱱᱟᱦᱟᱜ ᱱᱚᱣᱟ ᱠᱚ᱾ ᱦᱳᱭ, ᱟᱹᱰᱤ ᱞᱚᱵᱽ ᱜᱮ ᱯᱳᱥᱴᱟᱨ ᱠᱚ ᱧᱮᱞᱚᱜ ᱠᱟᱱᱟ᱾ ᱱᱚᱰᱮ ᱡᱚᱱᱚᱲᱟ ᱠᱚ ᱫᱚᱠᱟᱱ ᱟᱠᱟᱜᱼᱟ, ᱡᱚᱱᱚᱲᱟ ᱠᱚ᱾ ᱡᱚᱱᱚᱲᱟ ᱢᱤᱥᱛᱨᱤ ᱦᱚᱲ ᱠᱟᱱᱟ ᱠᱚ᱾ ᱫᱚᱠᱟᱱᱤ ᱥᱚᱵ ᱢᱤᱥᱛᱨᱤ, ᱱᱩᱭ ᱫᱚᱠᱟᱱᱤ᱾ ᱦᱚᱸ᱾ ଆଉ କେମିତି ବିକୁଛ କୁହ? ଏ ଦିଆହଉଛି 250 ଟଙ୍କା। 250। 240 ଟଙ୍କା ଚଣା ଉଖୁଡ଼ା। ᱦᱚᱸ, ᱦᱚᱸ᱾ ଟଙ୍କା, ଗୋଟେ 30 ଟଙ୍କା। ଏଇଟା 40? ଆଉ ଏଟା 30? 30। ସେଇଟା ଟିକେ ବେଶୀ ଫୁଟିଛି, ଏଇଟା ଟିକେ କମ୍ ଫୁଟିଛି। ହଁ, ହଁ। ଟଣା କୁକୁଡ଼ା 250। ହଁ, ହଁ। ଅଲଗା ଅଲଗା ଚଣା, ହଁ। ଆଉ ଏଗା? ସେ 30। ଏଟା ଖଇ? ଯେ ଯାହା ସାଙ୍ଗରେ ମିଶିକି ଦିଆ ହଉଛି ଆଉ। ଆଚ୍ଛା, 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 ମିଶିକି। ଏଇ ଯେ ପ୍ୟାକ୍ କରିଛ? 20। 20 ଟଙ୍କା। ଠିକ୍, ବହୁତ ବଢ଼ିଆ। ଠିକ୍ ଅଛି, ଆମେ ଆସୁଛୁ ସିଆଡ଼ୁ। ଆମେ ଟିକେ ଟାଟୁ ଦୋକାନ ଖୋଜୁଛୁ। ᱚᱱᱠᱟ ᱛᱟᱵᱚᱱ᱾ ᱱᱚᱜᱼᱚᱱᱛᱮ, ᱦᱟᱱᱮ ᱦᱟᱱᱛᱮ, ᱚᱠᱟ ᱥᱮᱫ ᱦᱟᱱᱛᱮ? ᱚᱠᱟ ᱥᱮᱫ ᱨᱮᱵᱚᱱ ᱯᱟᱸᱡᱟᱭᱟ? ᱥᱮᱛᱟᱜ ᱵᱮᱲᱟ ᱫᱚ ᱡᱷᱚᱛᱚ ᱫᱚᱠᱟᱱ ᱜᱮ ᱱᱟᱦᱟᱜ ᱵᱚᱱᱫ ᱜᱮᱭᱟ᱾ ᱱᱚᱰᱮ ᱠᱷᱩᱞᱟᱹᱣ ᱢᱮᱱᱟᱜᱼᱟ ᱱᱚᱰᱮ᱾ କେମିତି ରେଟ୍ ରଖିଛ? ଦେଖାଅ ଟିକେ। ଏଟା କେତେ? ᱟᱞᱮ ᱫᱚ ᱱᱟᱜ ᱵᱟᱞᱮ ᱦᱟᱛᱟᱣᱟ, ᱠᱷᱟᱹᱞᱤ ᱞᱮ ᱧᱮᱞᱮᱜᱼᱟ᱾ ᱮᱴᱟ ᱠᱮᱛᱮ? 140 ᱴᱟᱠᱟ ᱱᱟᱦᱟᱜ᱾ ᱱᱚᱣᱟ ᱫᱚ ᱱᱟᱦᱟᱜ ᱛᱤᱱᱟᱹᱜ ᱛᱟᱵᱚ? ᱢᱤᱫ ᱢᱚᱠᱟ, ᱯᱮ ᱢᱚᱠᱟ, 3 ᱦᱟᱛ ᱢᱮᱱᱟᱜᱼᱟ ᱚᱥᱟᱨ᱾ ᱟᱨ ᱱᱚᱣᱟ ᱱᱟᱦᱟᱜ 140 ᱴᱟᱠᱟ᱾ ᱱᱚᱰᱮ ᱟᱹᱰᱤ ᱥᱩᱵᱤᱫᱷᱟ ᱜᱮᱭᱟ ᱱᱟᱦᱟᱜ᱾ ᱟᱫᱚ ᱱᱤᱛᱚᱜ ᱫᱚ ᱱᱟᱦᱟᱜ ᱵᱟᱞᱮ ᱦᱟᱛᱟᱣᱟ ᱟᱞᱮ ᱫᱚ᱾ ନାଇଁ, ନାଇଁ, କେ ପଟେ ଦେଖିଥିଲ ବୋଧେ? କାଲି ଏ ପଟରେ କିଏ ଜଣେ ଦେଖିଥିଲି। 5 ᱯᱷᱩᱴ᱾ ᱚᱱᱟ ᱜᱩᱲᱤ ᱛᱮᱫ ᱠᱷᱩᱞᱟᱹᱣ ᱢᱮᱱᱟᱜᱼᱟ᱾ ᱱᱚᱜᱼᱚᱭ ᱦᱚᱨ ᱮᱠ ᱢᱟ᱾ ᱟᱹᱰᱤ ᱪᱮᱦᱨᱟ ᱧᱮᱞᱚᱜ ᱠᱟᱱᱟ ᱚᱱᱟ ᱠᱚᱨᱮ, ᱡᱚᱛᱚ ᱦᱟᱛᱟᱣ ᱥᱟᱱᱟᱢᱟ᱾ ᱵᱟᱝ ᱥᱮ? ᱟᱹᱰᱤ ᱪᱮᱦᱨᱟ ᱪᱮᱦᱨᱟ ᱠᱚ ᱫᱚᱠᱟᱱ ᱟᱠᱟᱫᱼᱟ, ᱮᱠᱫᱚᱢ ᱞᱚᱵ ᱜᱮ᱾ ᱞᱚᱵ ᱜᱮ᱾ ପଳେଇବା, ଘରକୁ ପଳେଇବା। ଆଉ କେତେ ବୁଲିବା, ହେଁ? ଆଉ କେତେ ବୁଲେଇବା? ଆଜି ଆମର ଘରେ ଖାଇବା ପଛେ ଆଜି ଘୁରି ଆସବା। ᱡᱚᱛᱚ ᱜᱮ ᱪᱮᱦᱨᱟᱢ ᱧᱮᱞ, ᱡᱚᱛᱚ ᱦᱟᱛᱟᱣ ᱥᱟᱱᱟᱢᱟ᱾ ᱢᱟᱞᱟ ᱠᱚ ᱦᱟᱛᱟᱣ ᱥᱟᱱᱟᱢᱟ᱾ ᱮ ᱵᱤᱴᱤ, ᱵᱟᱪᱷᱟᱣ ᱟᱞᱮ ᱯᱮᱥᱮ᱾ ᱱᱩᱠᱩ ᱪᱮᱫ ᱠᱚ? ᱢᱚᱝᱜᱚᱞ ᱥᱩᱛᱨᱚ ᱠᱚ ᱦᱟᱛᱟᱣ ᱠᱟᱛᱮ ᱦᱚᱨᱚᱜ ᱠᱟᱜ ᱢᱮ᱾ ᱮ ᱵᱤᱴᱤ, ᱟᱞᱮ ᱢᱚᱝᱜᱚᱞ ᱥᱩᱛᱨᱚ ᱞᱮ ᱦᱚᱨᱚᱜ ᱞᱮᱠᱷᱟᱱ ᱜᱟᱱᱚᱜᱼᱟ ᱥᱮ ᱵᱟᱝ? ᱦᱳᱭ, ᱟᱞᱮ ᱦᱚᱸᱞᱮ ᱵᱟᱯᱞᱟ ᱟᱠᱟᱱ ᱫᱚ᱾ ᱵᱟᱹᱞᱤᱧ ᱦᱟᱛᱟᱣ ᱞᱮᱜᱼᱟ, ᱚᱱᱟ ᱢᱚᱝᱜᱚᱞ ᱥᱩᱛᱨᱚ ᱵᱟᱹᱞᱤᱧ ᱦᱟᱛᱟᱣ ᱞᱮᱜᱼᱟ᱾ ᱦᱚᱨᱮᱠ ᱢᱟᱞ, 100 ᱴᱚᱝᱠᱟ᱾ ᱚᱠᱟᱭ ᱱᱟᱠᱚ? ᱚᱠᱟᱭ ᱱᱟᱠᱚ? ᱤᱧ ᱱᱩᱠᱩ ᱜᱤᱫᱽᱨᱟᱹ ᱠᱚ ᱟᱫᱚᱜ ᱜᱮᱭᱟ, ᱱᱚᱜᱼᱚᱭ ᱛᱩᱢᱫᱟᱜ ᱠᱚ ᱱᱚᱜᱼᱚᱭ ᱠᱚ ᱟᱛᱟᱝ ᱤᱫᱤᱭᱟ᱾ ᱱᱚᱣᱟ ᱫᱚ ᱦᱟᱹᱱᱠᱩᱣᱟᱜ ᱛᱩᱢᱫᱟᱜ ᱠᱟᱱᱟ, ᱜᱟᱸᱰᱮ ᱛᱩᱢᱫᱟᱜ᱾ ᱚᱠᱟ ᱥᱮᱱ ᱪᱚᱠᱚ ᱪᱟᱞᱟᱣᱮᱱᱟ ᱦᱟᱯᱮ᱾ ᱴᱟᱴᱠᱟᱢ ᱟᱫᱚᱜᱼᱟ ᱯᱩᱨᱟ ᱱᱚᱰᱮ᱾ ᱚᱸᱰᱮ ᱢᱚᱱᱫᱤᱨ ᱫᱚ ᱱᱚᱜᱼᱚᱭ ᱩᱱᱤ ᱜᱚᱰᱮᱜᱼᱟᱭ, ᱡᱚᱦᱟᱨᱮᱜᱼᱟᱭ᱾ ᱚᱠᱟ ᱥᱮᱱ ᱠᱚ ᱪᱟᱞᱟᱣᱮᱱᱟ ᱥᱟᱹᱨᱤᱜᱮ? ᱚᱱᱟ ᱰᱨᱮᱥ ᱠᱚ ᱵᱮᱥ ᱜᱮ᱾ ᱫᱩᱠ ᱨᱮ ᱢᱮᱱᱟᱭᱟ ᱢᱚᱱᱮ᱾ ᱱᱚᱛᱮ ᱨᱮ ᱩᱱᱤ ᱮᱠᱪᱩᱭᱮᱞᱤ ᱚᱱᱟ ᱴᱟᱴᱩ ᱫᱚᱠᱟᱱ ᱵᱟᱞᱮ ᱧᱟᱢ ᱞᱮᱜᱼᱟ᱾ ᱟᱫᱚ ᱢᱚᱱᱚ ᱠᱷᱟᱹᱞᱤ ᱟᱹᱰᱤ ᱫᱩᱠ ᱨᱮ ᱢᱮᱱᱟᱭᱟ᱾ ᱦᱟᱱᱠᱩ ᱠᱚ ᱢᱟᱲᱟᱝ ᱠᱟᱱᱟ, ᱛᱟᱲᱟᱢ ᱟᱠᱟᱫ ᱠᱚ, ᱱᱟᱥᱮ ᱱᱟᱥᱮ ᱠᱚ ᱧᱮᱞᱚᱜ ᱠᱟᱱᱟ᱾ ᱟᱫᱚ ᱞᱟᱹᱭᱟ ᱚᱲᱟᱜ ᱩᱛᱟᱹᱨ ᱵᱚᱱ ᱪᱟᱞᱟᱜᱼᱟ, ᱪᱚᱞᱚ᱾ ᱟᱫᱚ ᱟᱠᱚ ᱚᱲᱟᱜ ᱨᱮ ᱦᱚᱲᱮ ᱡᱚᱛᱚ ᱫᱚᱠᱟᱱ ᱠᱚ ᱵᱚᱱᱫ ᱟᱠᱟᱫ ᱥᱮ᱾ ᱟᱫᱚ ᱱᱤᱛᱚᱜ ᱫᱚᱞᱮ ᱩᱰᱩᱠ ᱩᱛᱟᱹᱨᱚᱜᱼᱟ᱾ ᱡᱟᱦᱟᱸᱭᱮᱱ ᱜᱮ᱾ ᱡᱟᱦᱟᱸᱭᱮᱱ ᱜᱮ᱾ ᱚᱦᱚ, ᱤᱧ ᱱᱟᱦᱟᱜ ᱵᱟᱹᱦᱩ ᱞᱟᱹᱜᱤᱫ ᱤᱭᱟᱹ ᱪᱚᱲᱟ ᱵᱷᱟᱡᱟᱧ ᱤᱫᱤ ᱛᱚᱨᱟᱭᱟ᱾ ᱡᱚᱢ ᱨᱮᱦᱚᱸ ᱵᱟᱝ ᱨᱮᱦᱚᱸ᱾ ᱦᱚᱸ, ᱵᱟᱝ, ᱡᱚᱢᱟᱭ ᱫᱚ᱾ ᱦᱚᱞᱟᱭ ᱯᱷᱳᱱ ᱟᱠᱟᱫ ᱯᱟᱨᱟ᱾ ᱚ, ᱱᱚᱛᱮᱱ ᱦᱚᱲ ᱠᱟᱱ ᱜᱮᱫᱚᱭ ᱵᱟᱥᱮ? ᱦᱳᱭ ᱟᱫᱚ, ᱮ ᱵᱟᱵᱟ᱾ ᱩᱲᱤᱥᱥᱟ ᱨᱮ ᱱᱟᱹᱦᱟᱹᱨ ᱠᱚᱲᱟ ᱠᱟᱹᱱᱟᱹᱧ ᱤᱧ ᱫᱚ᱾ ᱚ, ᱚᱱᱟ ᱫᱚ ᱵᱟᱱᱟ ᱦᱚᱲ ᱜᱮ᱾ ᱩᱲᱤᱥᱥᱟ ᱨᱮ ᱱᱟᱹᱦᱟᱹᱨ ᱦᱚᱲ, ᱟᱪᱪᱷᱟ, ᱡᱷᱟᱲᱠᱷᱚᱸᱰ ᱦᱚᱲ᱾ ᱱᱚᱛᱮ ᱨᱮ ᱥᱚᱱᱟ ᱨᱩᱯᱟᱹ ᱠᱚᱠᱚ ᱫᱚᱠᱟᱱ ᱟᱠᱟᱫᱼᱟ᱾ ᱟᱹᱰᱤ ᱞᱚᱵᱽ ᱜᱮ᱾ ᱞᱚᱵᱽ ᱜᱮ, ᱚᱠᱟ ᱦᱚᱴᱚᱜ ᱨᱮᱢ ᱦᱚᱨᱚᱜᱟ? ᱟᱪᱪᱷᱟ, ᱱᱩᱭᱟᱜ ᱫᱚ ᱪᱮᱫ ᱞᱮᱠᱟ ᱧᱮᱞᱚᱜ ᱠᱟᱱᱟ? ᱦᱮᱸ? ᱪᱮᱦᱨᱟ ᱫᱷᱟᱨᱟ ᱵᱟᱭ ᱧᱮᱞᱚᱜ ᱠᱟᱱᱟ ᱥᱮ? ᱩᱦᱩᱸ᱾ ᱡᱟᱦᱟᱸ ᱮᱱᱟᱝ ᱵᱚᱱ ᱧᱮᱞ ᱠᱮᱫ ᱚᱸᱰᱮ ᱞᱟᱝ ᱦᱟᱛᱟᱣ ᱪᱚᱝ᱾ ᱟᱪᱪᱷᱟ, ᱱᱩᱠᱩ ᱱᱮᱥᱟ ᱠᱚᱭᱚᱜ ᱠᱚᱭᱚᱜ ᱛᱮᱞᱟᱝ ᱦᱮᱡ ᱮᱱ ᱫᱚ ᱚᱠᱟ ᱞᱟᱝ ᱪᱟᱞᱟᱣ ᱮᱱᱟ? ᱦᱮᱸ? ᱟᱪᱪᱷᱟ, ᱱᱚᱰᱮ ᱫᱚ ᱪᱮᱫ ᱠᱚ ᱤᱭᱟᱹ ᱟᱠᱟᱫᱼᱟ? ᱪᱮᱫ? ᱱᱚᱣᱟ ᱞᱟᱹᱰᱩ ᱜᱮ? ᱚᱠᱟᱭᱮᱱᱟ ᱠᱚ ᱥᱟᱹᱨᱤ ᱜᱮ ᱢᱚᱱᱮ ᱛᱟᱠᱚ ᱫᱚ? ᱱᱚᱰᱮ ᱞᱟᱝ ᱧᱟᱢ ᱞᱮᱫ ᱠᱚᱫᱚ᱾ ᱦᱳᱭ ᱛᱚ᱾ ᱱᱚᱰᱮ ᱱᱟᱦᱟᱜ ᱞᱮ ᱠᱩᱥᱤᱭᱟᱜ ᱛᱟᱦᱮᱸᱫ, ᱛᱚ ᱚᱱᱟᱛᱮ ᱱᱟᱦᱟᱜ ᱱᱚᱰᱮ ᱮᱠᱪᱩᱭᱮᱞᱤ ᱪᱮᱫᱟᱜ ᱞᱮ ᱠᱩᱥᱤ ᱠᱟᱣᱫᱟ, ᱪᱮᱛᱟᱱ ᱨᱮ ᱚᱱᱟ ᱥᱟᱥᱟᱝ ᱛᱤᱨᱯᱚᱞ ᱞᱟᱜᱟᱣ ᱠᱟᱱᱟ ᱥᱮ, ᱟᱹᱰᱤ ᱨᱚᱝ ᱴᱟᱜ ᱪᱮᱦᱨᱟ ᱧᱮᱞᱚᱜ ᱠᱟᱱᱟ ᱱᱚᱰᱮ, ᱚᱱᱟ ᱛᱤᱨᱯᱚᱞ ᱛᱮ ᱱᱟᱦᱟᱜ᱾ ᱯᱟᱞᱮ᱾ ᱚᱱᱟᱛᱮ ᱱᱟᱦᱟᱜ ᱱᱚᱰᱮ ᱜᱮᱞᱮ ᱦᱟᱛᱟᱣ ᱞᱟᱹᱜᱤᱫ ᱟᱫᱚ᱾ ᱫᱤᱭᱳ᱾ ᱫᱤᱭᱳ᱾ ᱮᱜᱮ, ᱮᱜᱮ, ᱮᱜᱮ᱾ 80, 80, 20᱾ 40 ଟଙ୍କାର ଦିଅ। 40 ଟଙ୍କା ତ ନେଇଯିବ, 250 ହବ, 40 ଟଙ୍କାର କେରକ ଦେବି? 40 ଟଙ୍କାର 250 ଦେଇଦିଅ। ନା, ସେଟା 250 ଆସିବ। ଆମେ କୁଟୁମ କୁଟୁମ ଲୋକ ଯାଏ। ଏଇଟା 50 ଟଙ୍କା। 50। କୁଟୁମ କୁଟୁମ ଲୋକ ଦଉଛି, କୁଟୁର କୁଟୁର ଖାଇବା। ହଁ? ସେ ସବୁ ଏଇଟା କିରେ ତିଆରି ସେଟା? ସେଟା କିସଟା? ସେଟା ଚଣା। ହେଁ? ଚଣା। ଚଣା। ଏଟା? ଏଟା ଖେସାରୀ। ଏଟା ବି ଚଣା। କିନ୍ତୁ ସେଟା ମୁଗର ତୁଳା ଫଳଟା, ଏଟା କତୁଳି ଫଳ। ଓହୋ। ଫରକ ରହିବ ନା। ଓହୋ। ᱮᱴᱟᱜ ᱞᱮᱠᱟᱜᱮ ᱩᱰᱩᱠᱚᱜ ᱠᱟᱱ ᱫᱚ, ᱱᱚ ᱥᱟᱨᱵᱷᱤᱥ᱾ ᱟᱵᱚ ᱫᱚ ᱡᱟᱦᱟᱱᱟᱜ ᱵᱚᱱ ᱦᱟᱛᱟᱣᱟ, ᱱᱟᱥᱮᱱᱟᱜ ᱫᱟᱢ ᱫᱷᱟᱨᱟ ᱵᱚᱱ ᱦᱟᱛᱟᱣᱟ, ᱚᱱᱟᱛᱮ ᱱᱟᱜ ᱵᱷᱟᱹᱜᱤ ᱵᱷᱟᱹᱜᱤ ᱧᱚᱜᱟᱜ ᱵᱚᱱ ᱦᱟᱛᱟᱣ ᱠᱮᱜᱼᱟ᱾ ᱱᱚᱣᱟ ᱫᱚ ᱠᱟᱹᱴᱤᱡ ᱠᱮᱣᱟᱞᱤᱴᱤ ᱧᱚᱜᱟᱜ᱾ ᱠᱮᱣᱟᱞᱤᱴᱤ ᱧᱚᱜᱟᱜ᱾ ᱤᱱᱟᱹ ᱠᱷᱟᱱ ᱫᱚ ᱛᱚᱜᱚᱡ ᱯᱤᱪᱷᱤ ᱦᱤᱞᱟᱹᱜᱼᱟ ᱜᱚᱴᱟ ᱠᱮᱣᱟᱞᱤᱴᱤ᱾ ᱦᱮᱸ ᱱᱟ? ᱱᱚᱣᱟ ᱱᱚᱣᱟ ᱠᱤ? ହଁ, ସେଇ ଡାହାଣକୁ, ଡାହାଣକୁ। ବାସ୍, ହଁ। ଏଇ ତ ହାତ ମାରିଦେଲେ। ସିଓର। ᱱᱚᱣᱟ ᱫᱚ ᱱᱟᱜ ᱦᱚᱞᱟ ᱞᱮ ᱧᱮᱞ ᱦᱚᱴᱚ ᱞᱮᱜᱼᱟ, ᱦᱚᱞᱟ ᱞᱮ ᱠᱩᱥᱤᱭᱟᱜ ᱛᱟᱦᱮᱱᱟ᱾ ᱟᱫᱚ ᱞᱮ ᱢᱮᱛᱟᱭ ᱠᱟᱱᱟ ᱱᱟᱜ, ᱡᱩᱫᱤ ᱱᱟᱜ ᱟᱹᱠᱷᱨᱤᱧᱚᱜ ᱠᱷᱟᱱ ᱴᱷᱤᱠ ᱜᱮᱭᱟ, ᱟᱨ ᱵᱟᱭ ᱟᱹᱠᱷᱨᱤᱧ ᱠᱷᱟᱱ ᱱᱟᱜ ᱞᱮ ᱦᱟᱛᱟᱣᱟ᱾ ᱟᱫᱚ ᱵᱟᱭ ᱟᱹᱠᱷᱨᱤᱧ ᱠᱟᱱ ᱛᱮ ᱱᱟᱜ, ᱟᱫᱚ ᱚᱱᱟᱛᱮ ᱛᱮᱦᱮᱧ ᱞᱮ ᱧᱟᱢ ᱟᱠᱟᱫᱼᱟ᱾ ᱦᱟᱛᱟᱣ ᱦᱚᱪᱚ ᱞᱮᱜᱼᱟ ᱯᱟᱞᱮᱱ᱾ ᱦᱟᱛᱟᱣ ᱩᱛᱟᱹᱨ ᱠᱮᱫ ᱞᱮ 120 ᱴᱟᱠᱟ ᱛᱮ᱾ ᱯᱩᱨᱟᱹ ᱟᱹᱰᱤ ᱥᱤᱵᱤᱞ ᱜᱮ᱾ ᱦᱚᱨᱚᱜ ᱩᱛᱟᱹᱨ ᱢᱮᱥᱮ᱾ ᱟᱹᱰᱤ ᱥᱤᱵᱤᱞ ᱜᱮ, ᱪᱚᱨᱚᱠ ᱜᱮ᱾ ᱳ ᱛᱮᱨᱤ, ᱞᱟᱜᱟᱣ ᱱᱟ ᱪᱚᱥᱢᱟ ᱭᱟᱨ᱾ ᱦᱮᱸ᱾ ᱣᱟᱣ, ᱳ ᱛᱮᱨᱤ᱾ ᱦᱟᱛᱟᱣ ᱠᱮᱫ ᱞᱮ, ᱟᱨ ᱱᱚᱣᱟ ᱫᱚ ᱱᱟᱜ ᱤᱭᱟᱹᱧ ᱜᱷᱮᱸᱴ ᱟᱠᱟᱫ ᱱᱟᱜ, ᱪᱚᱲᱟ ᱱᱟᱜ ᱛᱟᱵᱚᱱ, ᱦᱮᱸ ᱪᱮ? ᱚᱱᱟ ᱫᱚ ᱦᱟᱹᱴᱤᱧ ᱠᱚᱫᱚ ᱞᱟᱹᱭ ᱫᱚᱞᱮ ᱞᱟᱹᱭ ᱦᱚᱪᱚ ᱯᱮᱭᱟ, ᱵᱟᱞᱮ ᱦᱟᱹᱴᱤᱧ ᱟᱯᱮᱭᱟ ᱦᱟᱹᱴᱤᱧ ᱫᱚ᱾ ᱦᱳᱭ᱾ ᱵᱟᱝᱟ, ᱡᱩᱫᱤ ᱡᱟᱦᱟᱸ ᱡᱚᱢ ᱥᱟᱱᱟ ᱯᱮ ᱠᱷᱟᱱ ᱫᱚ ᱚᱲᱟᱜ ᱩᱛᱟᱹᱨ ᱦᱤᱡᱩᱜ ᱯᱮ᱾ ᱚᱲᱟᱜ ᱩᱛᱟᱹᱨ ᱜᱮ᱾ ᱚᱲᱟᱜ ᱩᱛᱟᱹᱨ ᱨᱮ ᱧᱟᱢᱚᱜᱼᱟ᱾ ᱦᱮᱸ, ᱵᱮᱵᱷᱟᱨ ᱯᱮᱭᱟᱞᱮ ᱯᱞᱮᱴ ᱦᱳᱭ, ᱠᱚᱨᱮ᱾ ᱦᱳᱭ, ᱯᱞᱮᱴ ᱠᱚᱨᱮ᱾ ᱯᱞᱮᱴ ᱠᱚᱨᱮ, ᱯᱷᱩᱲᱩᱜ ᱠᱚᱨᱮ, ᱮᱠᱫᱚᱢ ᱨᱟᱥᱮ ᱢᱮᱥᱟ ᱛᱮ ᱡᱟᱦᱟᱱᱟᱜ ᱠᱚ᱾ ᱱᱚᱜᱼᱚᱭ ᱟᱹᱰᱤ ᱢᱟᱨᱟᱝ ᱢᱚᱴᱚᱨ ᱦᱮᱡ ᱮ ᱵᱟᱵᱟ, ᱱᱚᱣᱟ ᱢᱟ ᱟᱹᱰᱤ ᱢᱟᱨᱟᱝ ᱜᱟᱹᱰᱤ ᱫᱚᱭᱟ᱾ ᱟᱹᱰᱤ ᱢᱟᱨᱟᱝ ᱜᱟᱹᱰᱤ ᱫᱚᱭᱟ᱾ ᱱᱚᱝᱠᱟᱱᱟᱜ ᱫᱚ ᱟᱵᱚ ᱥᱮᱱ ᱵᱟᱹᱱᱩᱜ ᱟᱱᱟ ᱥᱮ? ᱦᱮᱸ᱾ ᱱᱚᱣᱟ ᱫᱚ ᱦᱚᱭᱛᱳ ᱟᱯᱮ ᱵᱟᱯᱮ ᱧᱮᱞ ᱟᱠᱟᱫᱼᱟ, ᱱᱚᱣᱟ ᱫᱚ ᱤᱭᱟᱹ ᱠᱚ ᱢᱮᱛᱟᱜᱼᱟ, ᱦᱟᱭᱵᱟ ᱠᱚ ᱢᱮᱛᱟᱜᱼᱟ᱾ ᱜᱟᱹᱰᱤ ᱠᱚ ᱢᱮᱛᱟᱜᱼᱟ᱾ ᱜᱟᱹᱰᱤ ᱥᱮ? ᱚᱱᱠᱟ ᱛᱟᱵᱚ ᱧᱮᱞᱚᱜ ᱠᱟᱱᱟ ᱢᱮᱱ ᱨᱳᱰ᱾ ᱦᱚᱞᱟ ᱱᱚᱣᱟ ᱫᱚᱯᱮ ᱧᱮᱞ ᱟᱠᱟᱫ ᱜᱮᱭᱟ, ᱱᱚᱰᱮ ᱫᱚ ᱵᱟᱠᱥᱟ ᱠᱚ, ᱵᱟᱹᱞᱤᱥ ᱠᱚ, ᱜᱚᱫᱤ ᱠᱚ ᱢᱮᱱᱟᱜᱼᱟ᱾ ᱟᱨ ᱱᱚᱰᱮ ᱫᱚᱠᱚ ᱮᱥᱮᱫ ᱟᱠᱟᱫᱼᱟ ᱱᱟᱦᱟᱜ, ᱱᱚᱰᱮ ᱫᱚ ᱯᱷᱟᱨᱱᱤᱪᱟᱨ ᱢᱮᱱᱟᱜᱼᱟ, ᱡᱚᱛᱚ ᱨᱚᱠᱚᱢᱟᱜ ᱟᱴᱮᱫᱟᱜ ᱢᱮᱱᱟᱜᱼᱟ᱾ ᱱᱚᱰᱮ ᱫᱚ ᱞᱩᱜᱩᱵ ᱞᱩᱜᱩᱵ ᱫᱷᱟᱨᱟ ᱠᱚ ᱜᱤᱛᱤᱡᱼᱟ ᱱᱚᱣᱟ ᱛᱮᱫᱚ, ᱱᱚᱣᱟ ᱟᱴᱮᱫ ᱠᱟᱛᱮ᱾ ᱢᱤᱥᱨᱟ ᱨᱟᱹᱢᱥᱟᱹᱭ ᱵᱚᱭᱦᱟ ᱥᱟᱞᱟᱜ ᱧᱟᱯᱟᱢ ᱦᱩᱭ ᱠᱟᱱᱟ ᱟᱨ ᱡᱚᱦᱟᱨ, ᱡᱚᱦᱟᱨ᱾ ᱟᱹᱰᱤ ᱫᱤᱱ ᱯᱚᱨᱮ᱾ ᱟᱨ ᱱᱚᱰᱮ ᱱᱟᱦᱟᱜ ᱞᱚᱞᱚ ᱫᱟᱜ ᱠᱟᱹᱴᱤᱡ ᱮ ᱠᱷᱟᱣᱟ ᱧᱚᱜ ᱞᱮ ᱞᱟᱹᱜᱤᱫ᱾ ᱟᱫᱚ ᱜᱤᱫᱽᱨᱟᱹ ᱠᱚ ᱥᱤᱵᱤᱞ ᱢᱮᱥᱟ ᱞᱚᱞᱚ ᱫᱟᱜ᱾ ᱠᱤᱨᱤᱧ ᱛᱮᱞᱮ ᱠᱤᱨᱤᱧᱟ ᱟᱵᱚ ᱛᱮ᱾ ᱦᱚᱞᱟ ᱱᱟᱦᱟᱜ ᱫᱟᱜ ᱛᱮ ᱵᱚᱰᱮ ᱟᱠᱟᱫ ᱟᱭ, ᱚᱱᱟ ᱠᱚ ᱞᱚᱞᱚ ᱟᱠᱟᱫᱼᱟ᱾ ᱟᱪᱪᱷᱟ, ᱪᱤᱱᱤ ᱠᱟᱹᱴᱤᱡ ᱠᱚ ᱢᱮᱥᱟ ᱟᱠᱟᱫᱼᱟ᱾ ᱦᱳᱭ᱾ ᱱᱚᱜᱼᱚ ᱱᱚᱝᱠᱟ ᱠᱚ ᱵᱚᱰᱮ ᱟᱠᱟᱱᱟ ᱦᱚᱞᱟᱱᱟᱜ ᱫᱟᱜ ᱛᱮ᱾ ᱤᱧᱟᱹᱜ ᱱᱟᱢᱵᱟᱨ ᱱᱟᱦᱟᱜ ᱵᱩᱡᱷᱟᱹᱣ, ᱤᱧ ᱱᱟᱦᱟᱜ ᱤᱧ ᱠᱚᱞ ᱟᱵᱤᱱ ᱠᱟᱱᱟ᱾ ᱧᱮᱞ ᱴᱷᱤᱠᱟᱹ ᱜᱚᱫ ᱮᱱ ᱜᱮᱭᱟ᱾ ᱴᱷᱤᱠ ᱜᱮᱭᱟ ᱱᱟᱦᱟᱜ᱾ ᱟᱹᱰᱤ ᱫᱚᱢᱮ ᱫᱟᱜ ᱠᱮᱜᱼᱟᱭ ᱛᱚ᱾ ᱚᱱᱟ ᱜᱮ ᱦᱩᱭᱱᱟ ᱠᱟᱛᱷᱟ᱾ ᱴᱷᱤᱠ, ᱴᱷᱤᱠ, ᱚᱱᱟᱛᱮ ᱠᱚ ᱦᱮᱰᱮᱡᱮᱜᱼᱟ ᱯᱩᱨᱟᱹ ᱵᱷᱟᱠᱟᱲ ᱵᱷᱟᱠᱟᱲ᱾ ᱱᱚᱣᱟ ᱫᱮᱵᱥᱳᱞ ᱱᱚᱣᱟ ᱢᱮᱞᱟ ᱨᱮᱱᱟᱜ ᱯᱷᱮᱢᱚᱥ ᱪᱟ ᱠᱟᱱᱟ ᱱᱟᱦᱟᱜ, ᱯᱷᱮᱢᱚᱥ ᱪᱟ ᱵᱟᱞᱟ ᱠᱟᱱᱟᱭ ᱱᱩᱭ ᱫᱚ, ᱵᱚᱭᱦᱟ ᱛᱟᱵᱚᱱ᱾ ᱵᱟᱨ ᱦᱚᱲ ᱛᱮᱠᱤᱱ ᱫᱚᱠᱟᱱ ᱟᱠᱟᱫᱼᱟ᱾ ᱟᱭᱳ ᱦᱚᱲ ᱢᱮᱱᱟᱭ ᱱᱚᱛᱮ ᱨᱮ ᱟᱨ ᱵᱟᱵᱟ ᱦᱚᱲ ᱱᱩᱭ ᱫᱚ᱾ ᱪᱟᱞᱮ ᱜᱟᱞᱟ ᱡᱷᱟᱲᱠᱷᱚᱸᱰ ᱵᱮᱝᱜᱚᱞ ᱠᱚ ᱪᱟᱞᱮ ᱜᱟᱞᱟ᱾ ᱯᱩᱨᱟᱹ ᱱᱚᱰᱮ ᱫᱚ ᱦᱮᱸ? ᱮᱠᱮᱱ ᱪᱮᱨᱟᱱᱟᱛᱤᱧ ᱵᱟᱠᱚ ᱤᱢᱟᱹᱧᱟ᱾ ᱦᱮᱸ, ᱦᱮᱸ᱾ ᱯᱟᱞᱮ ᱦᱟᱹᱲᱩ ᱯᱩᱭᱥᱟᱹ ᱠᱟᱱ᱾ ᱴᱷᱤᱠ ᱜᱮᱭᱟ, ᱴᱷᱤᱠ ᱜᱮᱭᱟ᱾ ᱫᱚᱦᱚᱭ ᱟᱹᱞᱤᱧ ᱫᱚ, ᱦᱳᱭ᱾ ᱮᱠᱮᱱ ᱪᱮᱨᱟᱱᱟ ᱵᱟᱝ? ᱯᱩᱭᱥᱟᱹ ᱴᱟᱠᱟ ᱵᱟᱝ ᱦᱩᱭ ᱞᱮᱱ ᱛᱤᱧᱟ᱾ ᱦᱮᱸ, ᱦᱮᱸ᱾ ᱭᱟ, ᱚᱱᱟ ᱩᱯᱟᱹᱞ ᱵᱟᱦᱟ ᱤᱭᱟᱹ ᱫᱚ ᱚᱠᱟ ᱨᱮᱭᱟᱜ ᱮᱢ ᱧᱟᱢ ᱠᱮᱫᱼᱟ? ᱵᱟᱝ, ᱤᱧ ᱫᱚ ᱠᱷᱟᱢ ᱵᱟᱹᱧ᱾ ᱭᱟ, ᱟᱹᱰᱤ ᱜᱟᱱ ᱯᱩᱭᱥᱟᱹ ᱭᱟ, ᱚᱱᱟ ᱫᱚ ᱟᱹᱰᱤ ᱡᱳᱨ ᱫᱟᱢᱚᱜ ᱛᱟᱭᱟ᱾ ᱭᱟ, ᱯᱟᱞᱮ ᱞᱮᱸᱡᱮᱨᱟᱜ ᱟᱨ ᱪᱩᱯᱤᱭᱟᱜ ᱠᱟᱱᱟ ᱚᱱᱟ ᱫᱚ᱾ ᱚᱱᱟ ᱜᱮᱛᱚ᱾ ᱵᱤᱴᱤ ᱛᱟᱠᱚ ᱠᱚ ᱦᱮᱡ ᱞᱮᱱ ᱛᱟᱵᱚᱣᱟ᱾ ᱚᱠᱟ ᱨᱮ ᱛᱟᱯᱮ ᱵᱤᱴᱤ ᱚᱲᱟᱜ? ᱠᱷᱟᱭᱟᱨᱵᱚᱱᱤ, ᱢᱟ ᱵᱤᱴᱤ ᱨᱚᱲ ᱯᱮ᱾ ᱠᱷᱟᱭᱟᱨᱵᱚᱱᱤ᱾ ᱚ ᱦᱚᱸ᱾ ᱠᱷᱟᱭᱟᱨᱵᱚᱱᱤ ᱨᱮᱱ ᱵᱤᱴᱤ ᱛᱟᱠᱚ ᱡᱟᱛᱨᱟ ᱯᱮ ᱧᱮᱞ ᱠᱮᱜᱼᱟ? ᱦᱮᱸ, ᱧᱮᱞ ᱟᱠᱟᱫ ᱠᱚ, ᱚᱱᱟ ᱠᱷᱟᱹᱛᱤᱨ ᱱᱤᱛ ᱫᱷᱟᱹᱵᱤᱡ᱾ ᱩᱲᱤᱭᱟᱹ ᱯᱟᱹᱴᱤ ᱯᱮ ᱧᱮᱞ ᱠᱮᱜᱼᱟ ᱥᱮ ᱥᱟᱱᱛᱟᱲ ᱯᱟᱹᱴᱤ? ᱦᱮᱸ, ᱥᱟᱱᱛᱟᱲ ᱯᱟᱹᱴᱤ᱾ ᱚ, ᱥᱟᱱᱛᱟᱲ ᱯᱟᱹᱴᱤ ᱜᱮ᱾ ᱦᱳᱭ, ᱟᱫᱚ ᱱᱤᱛᱚᱜ ᱪᱮᱫ ᱞᱟᱹᱰᱩ ᱠᱚ ᱵᱟᱯᱮ ᱦᱟᱛᱟᱣ ᱠᱟᱜᱼᱟ? ᱚ, ᱞᱟᱹᱰᱩ ᱠᱚ ᱦᱟᱛᱟᱣ ᱛᱮ ᱟᱫᱚ ᱵᱮᱲᱟ ᱵᱤᱲᱤ ᱨᱮ ᱪᱟᱞᱟᱜ ᱯᱮ, ᱟᱞᱚ ᱯᱮ ᱟᱹᱭᱩᱵ ᱦᱚᱪᱚᱜᱼᱟ, ᱦᱳᱭ᱾ ᱦᱳᱭ, ᱟᱨᱦᱚᱸ ᱫᱷᱤᱱᱟᱹᱝ ᱫᱟᱠᱟ ᱡᱚᱢ ᱵᱟᱲᱟ ᱠᱟᱛᱮ ᱦᱤᱡᱩᱜ ᱯᱮ᱾ ᱫᱷᱤᱱᱟᱹᱝ, ᱦᱳᱭ᱾ ᱦᱳᱭ, ᱮ ᱵᱤᱴᱤ, ᱨᱚᱲ ᱯᱮ, ᱡᱚᱛᱚ ᱦᱚᱲ ᱜᱮ ᱨᱚᱲ ᱯᱮ, ᱦᱳᱭ, ᱰᱟᱴᱟ ᱠᱚᱞᱮ ᱧᱮᱞ ᱛᱟᱯᱮᱭᱟ, ᱤᱱᱟᱹ ᱠᱷᱟᱱ ᱨᱟᱭᱵᱟᱨᱚᱜ ᱠᱚᱞᱮ ᱪᱷᱩᱴᱟᱹᱜᱼᱟ᱾ ᱴᱷᱤᱠ ᱜᱮᱭᱟ, ᱱᱩᱠᱩ ᱵᱤᱴᱤ ᱛᱟᱠᱚ ᱡᱟᱛᱨᱟ ᱠᱚ ᱧᱮᱞ ᱠᱮᱜᱼᱟ, ᱟᱫᱚ ᱪᱮᱫ ᱞᱮᱠᱟ ᱠᱚ ᱠᱩᱥᱤᱭᱟᱫᱟ ᱥᱮ ᱵᱟᱝ, ᱚᱱᱟ ᱢᱟ ᱵᱟᱠᱚ ᱞᱟᱹᱭᱮᱫ᱾ ᱵᱟᱝ ᱠᱩᱥᱤᱭᱟᱫᱟ ᱠᱚ, ᱤᱧ ᱠᱩᱞᱤ ᱟᱠᱟᱫ ᱠᱚᱫᱚᱧ ᱮᱠᱞᱟ ᱜᱮ᱾ ᱠᱩᱞᱤ ᱠᱟᱜ ᱠᱚᱣᱟ? ᱦᱚᱸ᱾ ᱠᱩᱥᱤ ᱟᱠᱟᱫ ᱯᱮ? ᱦᱳᱭ᱾ ᱦᱳᱭ, ᱡᱟᱠ ᱜᱮ ᱢᱚᱴᱟᱢᱩᱴᱤ ᱟᱞᱮ ᱥᱟᱢᱟᱝ ᱨᱮᱦᱚᱸ ᱠᱩᱥᱤ ᱧᱚᱜ ᱠᱟᱜ ᱯᱮ, ᱞᱟᱹᱭ ᱠᱟᱜ ᱯᱮ ᱵᱟᱥᱮ᱾ ᱦᱳᱭ᱾ ᱵᱟᱯᱮ ᱠᱩᱥᱤᱭᱟᱠᱟᱣᱟᱫ ᱨᱮᱦᱚᱸ᱾ ᱴᱷᱤᱠ ᱜᱮᱭᱟ, ᱫᱩ ᱛᱚᱵᱮ᱾ ᱛᱤᱱᱟᱹᱜ, ᱪᱮᱫ ᱛᱮᱯᱮ ᱦᱮᱡ ᱟᱠᱟᱱᱟ? ᱚᱴᱳ ᱛᱮᱞᱮ ᱦᱮᱡ ᱟᱠᱟᱱ ᱛᱟᱦᱮᱸᱫ᱾ ᱟᱨ ᱚᱴᱳ ᱫᱚ ᱩᱠᱩᱨᱤᱡ? ᱚᱴᱳ ᱵᱟᱞᱟ ᱯᱷᱳᱱ ᱠᱟᱫᱮᱭᱟᱞᱮ, ᱟᱹᱣᱨᱤ ᱦᱤᱡᱩᱜᱼᱟᱭ᱾ ᱯᱟᱞᱮ ᱚᱠᱟ ᱥᱮᱫ ᱨᱮ ᱯᱷᱳᱴᱳᱜ ᱠᱟᱱᱟᱭ᱾ ᱯᱷᱳᱴᱳᱜ ᱠᱟᱱᱟᱭ᱾ ᱟᱪᱪᱷᱟ, ᱴᱷᱤᱠ ᱜᱮᱭᱟ ᱛᱚᱵᱮ ᱢᱟ, ᱦᱮᱸ?